ᱡᱚᱦᱟᱨ, ᱡᱚᱛᱚ ᱠᱚᱜᱮ ᱡᱤᱥᱩ ᱢᱟᱨᱟᱝ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱛᱮᱦᱮᱧ ᱱᱤᱭᱟᱹ ᱚᱰᱤᱭᱳᱧ ᱵᱮᱱᱟᱣ ᱮᱫᱟ ᱠᱚᱨᱢᱚ ᱨᱮᱭᱟᱜ ᱠᱷᱮᱞ᱾ ᱡᱮᱢᱚᱱ ᱟᱵᱚ ᱪᱮᱫ ᱞᱮᱠᱟ ᱵᱚᱱ ᱠᱟᱹᱢᱤᱭᱟ, ᱚᱱᱠᱟ ᱜᱮ ᱟᱵᱚ ᱫᱚ ᱛᱟᱭᱚᱢ ᱛᱮᱵᱚᱱ ᱧᱟᱢᱟ᱾ ᱱᱚᱣᱟ ᱨᱮᱭᱟᱜ ᱤᱭᱟᱹ ᱫᱚ, ᱚᱱᱟ ᱨᱮᱭᱟᱜ ᱛᱮᱧ ᱚᱰᱤᱭᱳᱧ ᱵᱮᱱᱟᱣ ᱮᱫᱟ᱾ ᱟᱯᱮ ᱢᱚᱡᱽ ᱛᱮ ᱟᱸᱡᱚᱢ ᱯᱮ ᱟᱨ ᱢᱚᱡᱽ ᱦᱟᱹᱵᱤᱡ, ᱢᱩᱪᱟᱹᱫ ᱦᱟᱹᱵᱤᱡ ᱟᱸᱡᱚᱢ ᱛᱟᱵᱚᱱ ᱯᱮ᱾ ᱧᱮᱞ ᱯᱮ, ᱱᱤᱭᱟᱹ ᱫᱷᱟᱹᱨᱛᱤ ᱨᱮ ᱟᱵᱚ ᱪᱮᱫ ᱞᱮᱠᱟ ᱵᱚᱱ ᱠᱟᱹᱢᱤᱭᱟ, ᱚᱱᱠᱟ ᱜᱮᱵᱚᱱ ᱧᱟᱢᱟ᱾ ᱚᱱᱠᱟ ᱜᱮ ᱢᱤᱫᱴᱮᱱ ᱟᱛᱳ ᱨᱮ ᱵᱟᱨᱭᱟ ᱜᱟᱛᱮ ᱠᱚᱲᱟ ᱠᱤᱱ ᱛᱟᱦᱮᱸ ᱠᱟᱱᱟ᱾ ᱮᱠᱟᱞᱛᱮ ᱟᱹᱰᱤ ᱢᱚᱡᱽ, ᱮᱠᱟᱞᱛᱮ ᱢᱤᱫ ᱥᱚᱸᱜᱮ ᱛᱮ ᱡᱚᱢ, ᱢᱤᱫ ᱥᱚᱸᱜᱮ ᱛᱮ ᱫᱟᱬᱟᱱ, ᱢᱤᱫ ᱥᱚᱸᱜᱮ ᱛᱮ ᱥᱠᱩᱞ ᱪᱟᱞᱟᱜ᱾ ᱚᱱᱠᱟ ᱩᱱᱠᱤᱱ ᱫᱚ ᱛᱟᱭᱚᱢ ᱛᱮ ᱩᱱᱠᱤᱱᱟᱜ ᱯᱟᱲᱦᱟᱣ ᱪᱟᱵᱟᱭᱮᱱᱟ᱾ ᱟᱨ ᱩᱱᱠᱤᱱ ᱫᱚ ᱡᱟᱦᱟᱱᱟᱜ ᱠᱟᱹᱢᱤ ᱠᱚ, ᱚᱲᱟᱜ ᱨᱮᱠᱤᱱ ᱧᱮᱞ ᱠᱮᱫᱟ ᱡᱮ ᱟᱛᱳ ᱨᱮ ᱛᱟᱦᱮᱸ ᱠᱟᱛᱮᱫ ᱫᱚ ᱡᱟᱹᱥᱛᱤ ᱴᱟᱠᱟ ᱫᱚ ᱵᱟᱞᱟᱝ ᱠᱟᱢᱟᱣ ᱫᱟᱲᱮᱭᱟᱜᱼᱟ᱾ ᱟᱫᱚ ᱩᱱᱠᱤᱱ ᱟᱹᱠᱤᱱ ᱠᱤᱱ ᱡᱩᱠᱛᱤ ᱠᱮᱫᱟ, ᱪᱮᱫᱟᱜ ᱟᱞᱟᱝ ᱫᱚ ᱥᱚᱦᱚᱨ ᱨᱮ ᱪᱟᱞᱟᱣ ᱠᱟᱛᱮᱫ ᱟᱞᱟᱝ ᱡᱟᱦᱟᱱᱟᱜ ᱫᱚᱠᱟᱱ ᱞᱟᱝ ᱡᱷᱤᱡᱽ ᱢᱟ᱾ ᱟᱫᱚ ᱩᱱᱠᱤᱱ ᱠᱤᱱ ᱯᱞᱟᱱ ᱠᱮᱫᱟ ᱡᱮ ᱫᱮᱞᱟ ᱟᱞᱟᱝ ᱞᱟᱝ ᱪᱟᱞᱟᱜᱼᱟ ᱵᱳᱢᱵᱮ ᱛᱮ, ᱚᱸᱰᱮ ᱢᱤᱫᱴᱮᱡ ᱯᱷᱮᱠᱴᱨᱤ ᱞᱟᱝ ᱡᱷᱤᱡᱟ᱾ ᱟᱫᱚ ᱩᱱᱠᱤᱱ ᱠᱤᱱ ᱪᱟᱞᱟᱣ ᱮᱱᱟ, ᱡᱮ ᱵᱟᱱᱟ ᱦᱚᱲ ᱯᱚᱭᱥᱟ ᱠᱤᱱ ᱡᱚᱢᱟ ᱠᱮᱫᱟ᱾ ᱢᱤᱫ ᱦᱚᱲ ᱫᱚ ᱟᱹᱰᱤ ᱟᱸᱴ ᱵᱩᱫᱽᱫᱷᱤ ᱛᱟᱦᱮᱸ ᱠᱟᱱ ᱛᱟᱭᱟ ᱟᱨ ᱢᱤᱫ ᱦᱚᱲ ᱴᱷᱮᱡ ᱫᱚ ᱴᱟᱠᱟ ᱛᱟᱦᱮᱸ ᱠᱟᱱᱟ᱾ ᱟᱫᱚ ᱩᱱᱠᱤᱱ ᱫᱚ ᱚᱱᱟ ᱤᱭᱟᱹ ᱠᱟᱛᱮᱫ ᱠᱤᱱ ᱤᱭᱟᱹ ᱠᱮᱫᱟ ᱟᱨ ᱩᱱᱠᱤᱱ ᱠᱤᱱ ᱠᱟᱛᱷᱟ ᱠᱮᱫᱟ ᱡᱮ ᱡᱟᱦᱟᱱᱟᱜ ᱜᱮ, ᱡᱤᱛᱱᱟᱹᱜ ᱜᱮ ᱞᱟᱵᱷ ᱦᱩᱭᱩᱜ, ᱟᱞᱟᱝ ᱫᱚ ᱦᱟᱯ ᱦᱟᱯ, ᱢᱚᱛᱞᱚᱵ ᱦᱟᱯ ᱦᱟᱯ ᱞᱟᱝ ᱦᱟᱹᱴᱤᱧᱟ, ᱟᱫᱷᱟ ᱟᱫᱷᱟ᱾ ᱟᱫᱚ ᱩᱱᱠᱤᱱ ᱫᱚᱠᱤᱱ ᱪᱟᱞᱟᱣ ᱮᱱᱟ᱾ ᱟᱨ ᱪᱟᱞᱟᱣ ᱱᱟᱠᱤᱱ ᱵᱳᱢᱵᱮ ᱥᱚᱦᱚᱨ ᱛᱮ᱾ ᱚᱸᱰᱮ ᱢᱤᱫᱴᱮᱡ ᱯᱷᱮᱠᱴᱨᱤ ᱠᱤᱱ ᱡᱷᱤᱡ ᱠᱮᱫᱟ᱾ ᱟᱨ ᱡᱷᱤᱡ ᱠᱮᱫᱟ ᱠᱤᱱ, ᱟᱨ ᱚᱱᱟᱨᱮ ᱩᱱᱠᱤᱱ ᱢᱤᱫ ᱵᱚᱪᱷᱚᱨ ᱯᱚᱨ ᱩᱱᱠᱤᱱᱟᱜ ᱞᱟᱵᱷ ᱦᱩᱭᱱᱟ 20 ᱞᱟᱠᱷ, ᱢᱟᱱᱮ 20 ᱞᱟᱠᱷ ᱴᱟᱠᱟ᱾ 20 ᱞᱟᱠᱷ ᱴᱟᱠᱟ ᱞᱟᱵᱷ ᱦᱩᱭᱮᱱ ᱛᱟᱹᱠᱤᱱᱟ ᱢᱤᱫ ᱵᱚᱪᱷᱚᱨ ᱨᱮ᱾ ᱟᱨ ᱟᱹᱰᱤ ᱟᱸᱴ ᱠᱤᱱ ᱠᱩᱥᱤᱭᱮᱱᱟ, ᱟᱨᱮ ᱟᱹᱰᱤ ᱢᱚᱡᱽ ᱦᱩᱭᱮᱱ ᱛᱟᱞᱟᱝᱟ᱾ ᱛᱚ ᱩᱱᱠᱤᱱ ᱫᱚᱠᱤᱱ ᱢᱮᱱ ᱠᱮᱫᱟ, ᱴᱷᱤᱠ ᱜᱮᱭᱟ, ᱟᱭᱢᱟ ᱫᱤᱱ ᱠᱷᱚᱱ ᱚᱲᱟᱜ ᱵᱟᱞᱟᱝ ᱪᱟᱞᱟᱣ ᱠᱟᱱᱟ, ᱫᱮᱞᱟ ᱚᱲᱟᱜ ᱞᱟᱝ ᱪᱟᱞᱟᱜᱼᱟ᱾ ᱟᱫᱚ ᱩᱱᱠᱤᱱ ᱫᱚ ᱚᱲᱟᱜ ᱠᱤᱱ ᱪᱟᱞᱟᱜ, ᱟᱫᱚ ᱜᱟᱹᱰᱤ ᱨᱮᱠᱤᱱ ᱫᱮᱡ ᱮᱱᱟ᱾ ᱟᱫᱚ ᱚᱲᱟᱜ ᱠᱤᱱ ᱪᱟᱞᱟᱜ ᱠᱟᱱ ᱛᱟᱦᱮᱸ ᱠᱟᱱᱟ᱾ ᱚᱱᱟ ᱥᱚᱢᱚᱭ ᱩᱱᱤ ᱚᱠᱚᱭᱴᱟᱜ ᱯᱚᱭᱥᱟᱭ ᱞᱟᱜᱟᱣ ᱟᱠᱟᱫ, ᱩᱱᱤ ᱫᱚᱭ ᱢᱮᱱᱫᱟ, "ᱟᱨᱮ, ᱤᱧ ᱯᱚᱭᱥᱟᱧ ᱞᱟᱜᱟᱣ ᱠᱟᱫᱟ ᱟᱨ ᱩᱱᱤ 10 ᱞᱟᱠᱷ ᱴᱟᱠᱟᱧ ᱮᱢᱟᱭᱟ? ᱵᱟᱝ, ᱚᱱᱟ ᱫᱚ ᱵᱟᱝ᱾" ᱩᱱᱤ ᱫᱚ ᱢᱚᱱ ᱢᱚᱱ ᱛᱮᱭ ᱦᱩᱫᱤᱥ ᱠᱮᱫᱟ, "ᱱᱤᱭᱟᱹ ᱯᱚᱭᱥᱟ ᱫᱚ ᱡᱚᱛᱚ ᱜᱮ ᱤᱧᱤᱧ ᱦᱟᱛᱟᱣᱟ, ᱩᱱᱤ ᱫᱚ 1 ᱴᱟᱠᱟ ᱦᱚᱸ ᱵᱟᱹᱧ ᱮᱢᱟᱭᱟ᱾" ᱚᱱᱟ ᱤᱭᱟᱹ ᱠᱮᱫ ᱠᱷᱟᱡ, ᱟᱨ ᱩᱱᱤ ᱫᱚ ᱮᱠᱟᱞᱛᱮ ᱢᱚᱱ ᱨᱮ ᱦᱩᱫᱤᱥ ᱧᱟᱢ ᱠᱮᱫᱟ, ᱪᱮᱫᱟᱜ ᱱᱩᱭ ᱫᱚ ᱜᱟᱹᱰᱤ ᱠᱷᱚᱡ ᱤᱧ ᱴᱷᱮᱞᱟᱣ ᱧᱩᱨᱮᱭᱟ, ᱴᱷᱮᱞᱟᱣ ᱧᱩᱨᱮᱭᱟᱹᱧ ᱟᱨ ᱚᱲᱟᱜ ᱨᱤᱧ ᱞᱟᱹᱭ ᱟᱠᱚᱣᱟ ᱧᱩᱨᱩᱭᱮᱱᱟᱭ ᱢᱮᱱᱛᱮ᱾ ᱟᱫᱚ ᱩᱱᱤ ᱫᱚ ᱚᱱᱠᱟ ᱤᱭᱟᱹ ᱠᱟᱛᱮ ᱫᱩᱣᱟᱹᱨ ᱥᱮᱫ ᱪᱟᱞᱟᱣ ᱮᱱᱟ, ᱜᱟᱹᱰᱤ ᱨᱮᱭᱟᱜ ᱫᱩᱣᱟᱹᱨ ᱥᱮᱫ, ᱟᱨᱮ ᱢᱮᱛᱟ ᱫᱮᱭᱟ, "ᱟᱨᱮ, ᱦᱤᱡᱩᱜ ᱢᱮᱥᱮ, ᱟᱨᱮ ᱧᱮᱞ ᱢᱮ ᱛᱤᱱᱟᱹᱜ ᱢᱚᱡᱽ ᱧᱮᱞᱚᱜ ᱠᱟᱱᱟ ᱵᱟᱨᱦᱮ ᱨᱮ᱾" ᱚᱱᱟ ᱢᱮᱱ ᱠᱟᱛᱮ ᱩᱱᱤ ᱫᱚ ᱚᱱᱠᱟ, ᱩᱱᱤ ᱦᱚᱸᱭ ᱦᱮᱡ ᱮᱱᱟ᱾ ᱟᱨ ᱛᱟᱭᱚᱢ ᱛᱮ ᱢᱮᱛᱟᱭ ᱠᱟᱱᱟᱭ, "ᱴᱷᱤᱠ ᱜᱮᱭᱟ, ᱟᱹᱰᱤ ᱢᱚᱡᱽ ᱦᱚᱭ ᱦᱤᱡᱩᱜ ᱠᱟᱱᱟ, ᱧᱮᱞ ᱢᱮ, ᱦᱚᱭ ᱦᱚᱸ ᱮᱠᱟᱞᱛᱮ ᱟᱹᱰᱤ ᱢᱚᱡᱽ ᱦᱚᱭ ᱦᱤᱡᱩᱜ ᱠᱟᱱᱟ᱾" ᱟᱫᱚ ᱩᱱᱤ ᱦᱚᱸ ᱚᱱᱟ ᱫᱩᱣᱟᱹᱨ ᱥᱮᱫ ᱪᱟᱞᱟᱣ ᱮᱱᱟ ᱟᱨ ᱚᱱᱛᱮ ᱤᱭᱟᱹ ᱠᱟᱛᱮ ᱩᱱᱤ ᱫᱚ ᱪᱤᱠᱟ ᱠᱮᱫᱟᱭ, ᱩᱱᱤ ᱤᱭᱟᱹ ᱠᱟᱛᱮ ᱚᱱᱟ ᱤᱭᱟᱹ ᱠᱷᱚᱡ ᱮ ᱴᱷᱮᱞᱟᱣ ᱧᱩᱨᱩ ᱠᱮᱫᱮᱭᱟ ᱜᱟᱹᱰᱤ ᱠᱷᱚᱡ᱾ ᱴᱷᱮᱞᱟᱣ ᱧᱩᱨᱩ ᱠᱮᱫᱮ ᱠᱷᱟᱡ ᱟᱨ ᱛᱟᱭᱚᱢ ᱛᱮ ᱚᱱᱟ ᱜᱟᱹᱰᱤ ᱨᱮᱭᱟᱜ ᱪᱮᱱ ᱮ ᱚᱨ ᱠᱮᱫᱟ ᱟᱨ ᱩᱱᱤ ᱤᱭᱟᱹ ᱠᱟᱛᱮ ᱟᱨ ᱩᱱᱤᱭᱟᱜ ᱦᱚᱲᱢᱚ ᱚᱲᱟᱜ ᱮ ᱤᱫᱤ ᱠᱮᱫᱟ᱾ ᱚᱲᱟᱜ ᱮ ᱤᱫᱤ ᱠᱮᱫᱟ ᱟᱨ ᱚᱸᱰᱮ ᱠᱚ ᱟᱡ ᱨᱮᱱ ᱜᱚ ᱵᱟᱵᱟᱭ ᱞᱟᱹᱭᱟ, "ᱱᱚᱝᱠᱟ ᱱᱚᱝᱠᱟ ᱦᱩᱭᱱᱟ, ᱟᱹᱰᱤ ᱢᱟᱨᱟᱝ ᱜᱷᱚᱴᱚᱱᱟ ᱜᱷᱚᱴᱟᱣᱮᱱᱟ ᱟᱨ ᱜᱟᱹᱰᱤ ᱪᱮᱛᱟᱱ ᱠᱷᱚᱡ ᱱᱩᱭ ᱫᱚ ᱪᱟᱞᱟᱜ ᱜᱟᱹᱰᱤ ᱠᱷᱚᱡ ᱮ ᱧᱩᱨᱩᱭᱮᱱᱟ ᱟᱨ ᱮ ᱜᱚᱡ ᱮᱱᱟ᱾" ᱟᱫᱚ ᱩᱱᱠᱩ ᱨᱮᱱ ᱜᱚ ᱵᱟᱵᱟ ᱫᱚ ᱠᱟᱡᱟᱠ ᱠᱚ ᱨᱟᱜ ᱮᱫᱟ᱾ ᱟᱛᱳ ᱨᱮᱱ ᱦᱚᱲ ᱠᱚ ᱡᱟᱣᱨᱟᱭᱮᱱᱟ᱾ ᱟᱛᱳ ᱨᱮᱱ ᱦᱚᱲ ᱠᱚ ᱢᱮᱱᱫᱟ, "ᱟᱨᱮ, ᱩᱱᱟᱹᱜ ᱢᱟᱨᱟᱝ, ᱩᱱᱟᱹᱜ ᱢᱚᱡᱽ ᱠᱚᱲᱟ ᱜᱚᱡ ᱮᱱᱟᱭ, ᱡᱩᱣᱟᱹᱱ ᱠᱚᱲᱟᱭ ᱜᱚᱡ ᱮᱱᱟ᱾" ᱟᱨ ᱛᱟᱭᱚᱢ ᱛᱮ ᱩᱱᱠᱩ ᱫᱚ ᱡᱚᱛᱚ ᱟᱛᱳ ᱨᱮᱱ ᱦᱚᱲ ᱦᱚᱸ ᱮᱠᱟᱞᱛᱮ ᱟᱹᱰᱤ ᱟᱸᱴ ᱠᱚ ᱫᱩᱠᱠᱷᱚᱭᱮᱱᱟ᱾ ᱛᱟᱭᱚᱢ ᱛᱮ ᱩᱱᱤ ᱫᱚᱭ ᱤᱭᱟᱹ ᱠᱮᱫᱟ, ᱧᱮᱞ ᱠᱮᱫᱟᱭ, ᱟᱨᱮ, ᱱᱤᱛᱚᱜ ᱤᱧ ᱩᱯᱚᱨ ᱨᱮ, ᱤᱧ ᱴᱷᱮᱡ ᱡᱮᱱᱚ ᱩᱱᱠᱩᱣᱟᱜ ᱥᱚᱱᱫᱮᱦᱚ ᱵᱟᱝ ᱦᱤᱡᱩᱜ ᱢᱟ, ᱚᱱᱟ ᱤᱭᱟᱹᱛᱮ ᱪᱮᱫ ᱮ ᱢᱮᱱ ᱠᱮᱫᱟ, ᱧᱮᱞ ᱯᱮ, ᱟᱡ ᱨᱮᱱ ᱜᱚ ᱵᱟᱵᱟᱭ ᱢᱮᱛᱟ ᱠᱤᱱ ᱠᱟᱱᱟ ᱩᱱᱤ ᱨᱮᱱ, "ᱧᱮᱞ ᱯᱮ, ᱟᱹᱞᱤᱧ ᱫᱚ ᱤᱭᱟᱹ ᱞᱟᱦᱟᱨᱮ ᱟᱹᱞᱤᱧ ᱫᱚᱞᱤᱧ ᱠᱟᱛᱷᱟ ᱞᱮᱫᱟ ᱡᱮ ᱡᱟᱦᱟᱸ ᱛᱤᱱᱟᱹᱜ ᱜᱮ ᱞᱟᱵᱷ ᱦᱩᱭᱩᱜ, ᱟᱞᱟᱝ ᱫᱚ ᱟᱫᱷᱟ ᱟᱫᱷᱟ ᱞᱟᱝ ᱦᱟᱹᱴᱤᱧᱟ᱾ ᱟᱫᱚ ᱚᱱᱟ ᱤᱭᱟᱹᱛᱮ ᱟᱹᱞᱤᱧᱟᱜ ᱯᱨᱚᱯᱷᱤᱴ ᱦᱩᱭᱱᱟ ᱢᱤᱫ ᱵᱚᱪᱷᱚᱨ ᱨᱮ 2 ᱞᱟᱠᱷ ᱴᱟᱠᱟ᱾ 2 ᱞᱟᱠᱷ ᱴᱟᱠᱟ, 1 ᱞᱟᱠᱷ ᱴᱟᱠᱟ ᱫᱚ ᱤᱧᱤᱧ ᱫᱚᱦᱚᱭᱮᱫᱟ ᱟᱨ 1 ᱞᱟᱠᱷ ᱴᱟᱠᱟ ᱫᱚ ᱩᱱᱤᱭᱟᱜ ᱧᱩᱛᱩᱢ ᱛᱮ ᱟᱯᱮᱧ ᱮᱢᱟ ᱯᱮ ᱠᱟᱱᱟ᱾" ᱟᱡ ᱨᱮᱱ ᱜᱚ ᱵᱟᱵᱟ ᱛᱟᱠᱚ ᱮᱢᱟ ᱠᱚ ᱠᱟᱱᱟ ᱯᱟᱞᱮ᱾ ᱩᱱᱤ ᱨᱮᱱ ᱟᱡ ᱜᱚᱜᱚ ᱵᱟᱵᱟ ᱫᱚᱠᱤᱱ ᱢᱮᱱᱫᱟ, "ᱟᱨᱮ, ᱛᱤᱱᱟᱹᱜ ᱢᱚᱡᱽ ᱠᱚᱲᱟ ᱠᱟᱱᱟᱭ, ᱡᱮ ᱤᱧᱨᱮᱱ ᱜᱤᱫᱽᱨᱟᱹ ᱜᱚᱡ ᱠᱟᱛᱮ ᱦᱚᱸ ᱩᱱᱤᱭᱟᱜ ᱯᱚᱭᱥᱟ ᱟᱞᱮ ᱮᱢᱟᱞᱮ ᱠᱟᱱᱟ᱾ ᱛᱤᱱᱟᱹᱜ ᱢᱚᱡᱽ ᱠᱚᱲᱟ ᱠᱟᱱᱟᱭ᱾ ᱟᱨ ᱱᱤᱭᱟᱹ ᱟᱛᱳ ᱨᱮᱱ ᱦᱚᱲ ᱦᱚᱸᱠᱚ ᱢᱮᱱᱫᱟ, "ᱵᱟᱦ, ᱟᱹᱰᱤ ᱢᱚᱡᱽ ᱠᱚᱲᱟ ᱠᱟᱱᱟᱭ ᱛᱚ᱾" ᱟᱫᱚ ᱤᱱᱟᱹ ᱯᱚᱨ ᱩᱱᱤ ᱫᱚ ᱤᱭᱟᱹ ᱠᱟᱛᱮ ᱩᱱᱤ ᱫᱚ ᱜᱚᱡ ᱮᱱᱟᱭ᱾ ᱟᱫᱚ ᱩᱱᱤ ᱠᱚ ᱛᱚᱯᱟ ᱵᱟᱲᱟ ᱠᱮᱫᱮᱭᱟ᱾ ᱛᱷᱚᱲᱟ ᱫᱤᱱ ᱵᱟᱫ ᱩᱱᱤ ᱠᱚᱲᱟᱣᱟᱜ ᱵᱟᱯᱞᱟ ᱦᱩᱭᱱᱟ᱾ ᱟᱨ ᱚᱱᱟ ᱢᱤᱫ ᱵᱚᱪᱷᱚᱨ ᱯᱚᱨ ᱠᱷᱟᱡ ᱜᱮ ᱢᱤᱫᱴᱮᱡ ᱜᱤᱫᱽᱨᱟᱹ ᱦᱩᱭᱱᱟ, ᱠᱚᱲᱟ ᱜᱤᱫᱽᱨᱟᱹ ᱦᱩᱭᱮᱱ ᱛᱟᱭᱟ᱾ ᱟᱨ ᱡᱚᱠᱷᱚᱱ ᱩᱱᱤ ᱠᱚᱲᱟ ᱜᱤᱫᱽᱨᱟᱹ ᱦᱩᱭᱱᱟ, ᱠᱚᱲᱟ ᱜᱤᱫᱽᱨᱟᱹ ᱦᱩᱭᱮᱱ ᱠᱷᱟᱡ ᱩᱱᱤ ᱜᱤᱫᱽᱨᱟᱹ ᱫᱚ ᱥᱚᱵ ᱥᱚᱢᱚᱭ ᱨᱩᱣᱟᱹ ᱟᱨ ᱠᱷᱟᱹᱞᱤ ᱨᱩᱣᱟᱹ ᱟᱨ ᱨᱩᱣᱟᱹ ᱨᱮ ᱛᱟᱦᱮᱱ ᱠᱟᱱ ᱛᱟᱦᱮᱸ ᱠᱟᱱᱟ᱾ ᱟᱭᱢᱟ ᱟᱭᱢᱟ ᱯᱚᱭᱥᱟᱭ ᱠᱷᱚᱨᱚᱪᱮᱫ ᱠᱟᱱ ᱛᱟᱦᱮᱱᱟ, ᱛᱟᱣ ᱨᱮᱦᱚᱸ ᱩᱱᱤ ᱜᱤᱫᱽᱨᱟᱹ ᱴᱷᱤᱠ ᱦᱚᱸ ᱵᱟᱭ ᱴᱷᱤᱠᱚᱜ ᱠᱟᱱ ᱛᱟᱦᱮᱱᱟ᱾ 5 ᱵᱚᱪᱷᱚᱨ ᱨᱮᱱ ᱦᱩᱭᱱᱟ ᱩᱱᱤ ᱠᱚᱲᱟ ᱜᱤᱫᱽᱨᱟᱹ, ᱛᱟᱣ ᱨᱮᱦᱚᱸ ᱨᱩᱣᱟᱹ ᱛᱮᱜᱮ ᱛᱟᱦᱮᱱ ᱠᱟᱱᱟ᱾ ᱟᱫᱚ ᱯᱚᱭᱥᱟ ᱠᱟᱡᱟᱠ ᱵᱚᱪᱷᱚᱨ ᱨᱮ 1 ᱞᱟᱠᱷ, 1.5 ᱞᱟᱠᱷ, 2 ᱞᱟᱠᱷ ᱚᱱᱠᱟᱭ ᱠᱷᱚᱨᱪᱟᱭᱮᱫ ᱠᱟᱱ ᱛᱟᱦᱮᱸ ᱠᱟᱱᱟ ᱩᱱᱤ ᱜᱤᱫᱽᱨᱟᱹ ᱴᱷᱮᱱ᱾ ᱛᱚ ᱢᱤᱫ ᱫᱤᱱ ᱩᱱᱤ ᱜᱤᱫᱽᱨᱟᱹ ᱟᱡ ᱵᱟᱵᱟ ᱴᱷᱮᱱ ᱦᱮᱡ ᱮᱱᱟ ᱟᱨᱮ ᱢᱮᱛᱟᱭ ᱠᱟᱱᱟ, "ᱵᱟᱵᱟ, ᱟᱢᱟᱜ ᱟᱹᱰᱤ ᱪᱤᱱᱛᱟᱹᱢ ᱧᱮᱞᱚᱜ ᱠᱟᱱ ᱫᱚ?" "ᱦᱮᱸ ᱭᱟ," ᱩᱱᱤ ᱟᱡ ᱵᱟᱵᱟᱭ ᱢᱮᱱᱫᱟ, "ᱦᱮᱸ ᱭᱟ, ᱪᱤᱱᱛᱟᱹ ᱨᱮᱭᱟᱜ ᱠᱟᱛᱷᱟ ᱠᱟᱱ ᱜᱮᱭᱟ ᱛᱚ᱾ ᱟᱢ ᱪᱮᱛᱟᱱ ᱨᱮ ᱛᱤᱱᱟᱹᱜ ᱜᱟᱱ ᱯᱚᱭᱥᱟᱧ ᱠᱷᱚᱨᱪᱟ ᱠᱮᱫᱟ, 9 ᱞᱟᱠᱷ ᱴᱟᱠᱟ, 9 ᱞᱟᱠᱷ ᱴᱟᱠᱟ ᱟᱢ ᱪᱮᱛᱟᱱ ᱨᱮᱧ ᱠᱷᱚᱨᱪᱟ ᱪᱟᱵᱟ ᱠᱮᱫᱟ᱾ ᱟᱨ ᱱᱤᱛᱚᱜ ᱦᱩᱫᱤᱥ ᱛᱮ ᱵᱟᱹᱧ ᱧᱟᱢ ᱮᱫᱟ ᱡᱮ ᱱᱤᱛᱚᱜ ᱤᱧ ᱯᱚᱭᱥᱟ ᱚᱠᱟ ᱠᱷᱚᱱ ᱤᱧ ᱧᱟᱢᱟ?" ᱟᱫᱚ ᱩᱱᱤ ᱜᱤᱫᱽᱨᱟᱹᱭ ᱢᱮᱱ ᱠᱮᱫᱟ, "ᱟᱞᱚᱢ ᱪᱤᱱᱛᱟᱹᱜᱼᱟ ᱵᱟ, ᱟᱨ ᱪᱤᱱᱛᱟᱹ ᱨᱮᱭᱟᱜ ᱠᱟᱛᱷᱟ ᱫᱚ ᱵᱟᱝ ᱠᱟᱱᱟ᱾ ᱟᱫᱚ ᱟᱨ ᱛᱮᱦᱮᱧ ᱠᱷᱚᱱ ᱫᱚ ᱟᱢᱟᱜ ᱠᱷᱚᱨᱪᱟ ᱫᱚ ᱟᱨ ᱵᱟᱝ ᱦᱩᱭᱩᱜᱼᱟ᱾" ᱟᱫᱚ ᱩᱱᱤ ᱠᱚᱲᱟᱭ ᱢᱮᱱᱫᱟ, "ᱦᱮᱸ? ᱢᱟᱱᱮ?" "ᱦᱮᱸ, ᱵᱟᱢ ᱵᱩᱡᱷᱟᱹᱣ ᱧᱟᱢ ᱞᱮᱫᱟ? ᱤᱧ ᱫᱚ ᱩᱱᱤ ᱟᱢᱨᱮᱱ ᱜᱟᱛᱮ ᱠᱚᱲᱟ ᱠᱟᱹᱱᱟᱹᱧ, ᱡᱮ ᱟᱢ ᱫᱚ ᱜᱟᱹᱰᱤ ᱪᱮᱛᱟᱱ ᱠᱷᱚᱱ ᱮᱢ ᱴᱷᱮᱞᱟᱣ ᱧᱩᱨᱩ ᱞᱮᱫᱤᱧ, ᱤᱧ ᱫᱚ ᱩᱱᱤ ᱠᱟᱹᱱᱟᱹᱧ᱾" ᱟᱨ ᱤᱱᱟᱹᱭ ᱢᱮᱱ ᱠᱮᱫᱟ, ᱟᱨ ᱩᱱᱤ ᱜᱤᱫᱽᱨᱟᱹ ᱫᱚᱭ ᱢᱮᱫ ᱮ ᱵᱚᱱᱫᱚ ᱠᱮᱫᱟ ᱟᱨ ᱮ ᱜᱚᱡ ᱮᱱᱟ᱾ ᱟᱨ ᱚᱱᱟ ᱫᱷᱟᱹᱨᱛᱤ ᱠᱷᱚᱱ ᱮ ᱪᱟᱞᱟᱣ ᱮᱱᱟ᱾ ᱛᱟᱭᱚᱢ ᱛᱮ ᱩᱱᱤ ᱠᱚᱲᱟ ᱫᱚ ᱠᱟᱡᱟᱠ ᱮ ᱫᱩᱠᱠᱷᱚᱭᱮᱱᱟ᱾ ᱢᱮᱱᱫᱟᱭ, "ᱟᱨᱮ, ᱤᱧ ᱨᱮᱱ ᱜᱟᱛᱮ ᱥᱚᱸᱜᱮ ᱤᱧ ᱱᱚᱝᱠᱟᱧ ᱠᱟᱹᱢᱤ ᱠᱮᱫᱟ, ᱚᱱᱟ ᱤᱭᱟᱹᱛᱮ ᱤᱧ ᱫᱚ ᱱᱤᱭᱟᱹ ᱫᱩᱠ ᱤᱧ ᱧᱟᱢ ᱠᱮᱫᱟ, ᱤᱧ ᱨᱮᱱ ᱜᱤᱫᱽᱨᱟᱹ ᱜᱚᱡ ᱮᱱᱟ᱾" ᱟᱫᱚ ᱱᱚᱣᱟ ᱨᱮᱭᱟᱜ ᱤᱭᱟᱹ ᱫᱚ ᱦᱩᱭᱩᱜ ᱠᱟᱱᱟ ᱡᱮ ᱟᱵᱚ ᱪᱮᱫ ᱵᱚᱱ ᱠᱟᱹᱢᱤᱭᱟ, ᱪᱮᱫ ᱞᱮᱠᱟ ᱵᱚᱱ ᱠᱟᱹᱢᱤᱭᱟ, ᱚᱱᱟ ᱨᱮᱭᱟᱜ ᱯᱷᱚᱞ ᱫᱚ ᱟᱵᱚ ᱫᱚᱵᱚᱱ ᱧᱟᱢ ᱜᱮᱭᱟ᱾ ᱡᱟᱦᱟᱸ ᱟᱵᱚ ᱫᱚ ᱢᱟᱨᱰᱟᱨ ᱠᱟᱛᱮ, ᱟᱛᱳ ᱨᱮ ᱢᱟᱨᱰᱟᱨ ᱠᱟᱛᱮ ᱟᱵᱚ ᱫᱚ ᱫᱚᱥᱨᱟ ᱫᱤᱥᱚᱢ ᱛᱮᱵᱚᱱ ᱫᱟᱹᱲᱟ, ᱚᱸᱰᱮ ᱠᱤ ᱟᱵᱚ ᱯᱩᱞᱤᱥ ᱵᱟᱠᱚ ᱥᱟᱵ ᱵᱚᱱᱟ? ᱟᱢ ᱯᱟᱥᱮᱡ ᱮᱢ ᱫᱟᱹᱲ ᱠᱮᱫᱟ ᱤᱝᱞᱮᱱᱰ, ᱟᱢ ᱫᱚ ᱤᱝᱞᱮᱱᱰ ᱨᱮᱦᱚᱸ ᱟᱢ ᱫᱚ ᱚᱸᱰᱮ ᱯᱩᱞᱤᱥ ᱠᱚ ᱥᱟᱵ ᱢᱮᱭᱟ᱾ ᱪᱤᱠᱟᱹᱛᱮ ᱟᱢ ᱫᱚ ᱩᱱᱤ ᱪᱮᱫ ᱠᱚ ᱢᱮᱱ ᱠᱟᱜ, ᱟᱵᱚᱨᱮᱱ ᱠᱚᱨᱢᱚ ᱨᱮᱱ ᱤᱭᱟᱹ ᱫᱩᱛ ᱫᱚ ᱟᱵᱚ ᱫᱚ ᱛᱤᱥ ᱜᱮ ᱵᱟᱭ ᱟᱲᱟᱜ ᱵᱚᱱᱟ᱾ ᱡᱟᱦᱟᱸ ᱛᱤᱱᱟᱹᱜ ᱟᱵᱚ ᱪᱮᱦᱨᱟ ᱵᱚᱱ ᱵᱚᱫᱚᱞ, ᱠᱤᱪᱨᱤᱡ ᱵᱚᱱ ᱵᱚᱫᱚᱞ, ᱛᱟᱣ ᱨᱮᱦᱚᱸ ᱟᱵᱚ ᱫᱚ ᱩᱱᱤ ᱠᱚᱨᱢᱚ ᱨᱮᱱ ᱫᱩᱛ ᱫᱚ ᱟᱵᱚ ᱫᱚᱭ ᱥᱟᱵ ᱵᱚᱱ ᱜᱮᱭᱟ᱾ ᱢᱟ ᱛᱟᱦᱚᱞᱮ ᱤᱱᱠᱟ ᱜᱮ ᱡᱚᱦᱟᱨ᱾ ᱱᱤᱭᱟᱹ ᱨᱮᱭᱟᱜ ᱥᱤᱠᱷ ᱫᱚ ᱚᱱᱟᱧ ᱮᱢᱟ ᱯᱮ ᱠᱟᱱᱟ᱾ ᱟᱯᱮ ᱤᱧᱟᱹᱜ ᱚᱰᱤᱭᱳ ᱯᱮ ᱟᱸᱡᱚᱢ ᱠᱮᱫᱟ, ᱟᱭᱢᱟ ᱟᱭᱢᱟ ᱥᱟᱨᱦᱟᱣ᱾ ᱟᱨ ᱤᱧᱟᱹᱜ ᱤᱭᱟᱹ ᱪᱮᱱᱮᱞ ᱥᱟᱵᱥᱠᱨᱟᱭᱤᱵ ᱯᱮ ᱟᱨ ᱞᱟᱭᱤᱠ ᱯᱮ ᱟᱨ ᱟᱯᱮ ᱨᱮᱱ ᱜᱟᱛᱮ ᱠᱚ ᱥᱚᱸᱜᱮ ᱥᱮᱭᱟᱨ ᱯᱮ᱾ ᱵᱟᱥ, ᱤᱱᱟᱹᱜ ᱜᱤᱧ ᱢᱮᱱᱫᱟ᱾ ᱢᱚᱡᱽ ᱛᱮ ᱛᱟᱦᱮᱱ ᱯᱮ, ᱥᱩᱠ ᱨᱮ ᱛᱟᱦᱮᱱ ᱯᱮ ᱟᱨ ᱤᱥᱚᱨ ᱥᱟᱨᱦᱟᱣ ᱯᱮ ᱟᱯᱮᱭᱟᱜ ᱵᱟᱧᱪᱟᱣ ᱞᱟᱹᱜᱤᱫ ᱛᱮ, ᱟᱯᱮᱭᱟᱜ ᱥᱩᱠ ᱡᱤᱵᱚᱱ ᱛᱟᱦᱮᱱ ᱞᱟᱹᱜᱤᱫ ᱛᱮ᱾ ᱡᱚᱦᱟᱨ᱾